ᱥᱟᱱᱟᱢ ᱠᱚ ᱥᱟᱹᱜᱩᱱ ᱡᱚᱦᱟᱨ᱾ ᱡᱟᱦᱟᱸ ᱱᱚᱣᱟ ᱵᱷᱤᱛ ᱯᱚᱛᱟᱣ ᱯᱮ ᱧᱮᱞᱮᱜᱼᱟ, ᱱᱚᱣᱟ ᱫᱚ ᱫᱟᱢᱟᱦᱩᱫᱟ ᱠᱩᱫᱟᱹᱵᱮᱲᱟ ᱟᱛᱳ ᱨᱮ ᱵᱮᱱᱟᱣ ᱟᱠᱟᱱᱟ᱾ ᱱᱚᱣᱟ ᱫᱚ ᱩᱲᱤᱥᱥᱟ ᱢᱚᱭᱩᱨᱵᱷᱚᱸᱡᱽ ᱨᱮ ᱢᱮᱱᱟᱜᱼᱟ, ᱡᱟᱦᱟᱸ ᱠᱚᱨᱚᱧᱡᱤᱭᱟᱹ ᱠᱷᱚᱱ ᱥᱟᱦᱟᱨᱯᱚᱲᱟ ᱢᱟᱪᱚᱜᱚᱲ ᱥᱩᱨ ᱨᱮ ᱱᱚᱣᱟ ᱟᱛᱳ ᱫᱚ ᱢᱮᱱᱟᱜᱼᱟ᱾ ᱟᱵᱟᱨ ᱯᱮ ᱠᱩᱥᱤᱭᱟᱜ ᱠᱟᱱᱟ, ᱮᱱᱠᱷᱟᱱ ᱞᱟᱭᱤᱠ ᱯᱮ, ᱥᱟᱵᱥᱠᱨᱟᱭᱤᱵ ᱯᱮ, ᱠᱚᱢᱮᱱᱴ ᱨᱮ ᱛᱟᱵᱚᱱ ᱞᱟᱹᱭ ᱯᱮ ᱪᱮᱫ ᱞᱮᱠᱟ ᱱᱚᱣᱟ ᱦᱩᱭ ᱟᱠᱟᱱᱟ᱾ ᱡᱟᱦᱟᱸ ᱱᱚᱣᱟ ᱵᱷᱤᱛ ᱯᱮ ᱧᱮᱞᱮᱜᱼᱟ, ᱱᱚᱣᱟ ᱫᱚ ᱦᱟᱸᱜ 45 ᱯᱷᱩᱴ ᱢᱮᱱᱟᱜᱼᱟ ᱞᱟᱢᱵᱟᱭ ᱦᱟᱸᱜ, ᱟᱨ ᱪᱚᱣᱲᱟᱭ ᱫᱚ ᱦᱟᱸᱜ 5 ᱯᱷᱤᱴ ᱪᱚᱣᱲᱟᱭ ᱛᱮᱵᱚ ᱵᱮᱱᱟᱣᱟ ᱵᱚ, ᱩᱥᱩᱞ ᱡᱟᱦᱟᱸ ᱵᱚ ᱢᱮᱛᱟᱜ ᱠᱟᱱᱟ᱾ ᱟᱨ ᱢᱟᱲᱟᱝ ᱫᱚ ᱱᱚᱰᱮ ᱦᱟᱸᱜ, ᱢᱟᱲᱟᱝ ᱫᱚ ᱪᱩᱱ ᱛᱮᱠᱚ ᱯᱚᱛᱟᱣ ᱡᱩᱛ ᱠᱟᱜᱼᱟ, ᱨᱮᱰᱤ ᱠᱟᱜᱼᱟ ᱠᱚ᱾ ᱟᱨ ᱱᱚᱰᱮ ᱦᱟᱸᱜ ᱨᱚᱝ ᱵᱚ ᱪᱟᱲᱦᱟᱣᱟ, ᱨᱚᱝ ᱵᱚ ᱮᱢᱟ ᱵᱚᱱ᱾ ᱟᱨ ᱱᱚᱜᱼᱚᱭ ᱧᱮᱞ ᱯᱮ ᱦᱟᱸᱜ, ᱨᱚᱝ ᱜᱷᱩᱞᱟᱹᱜ ᱠᱟᱱᱟ᱾ ᱟᱨ ᱢᱟᱲᱟᱝ ᱫᱚ ᱰᱤᱥᱴᱮᱢᱯᱟᱨ ᱮᱢ ᱠᱟᱱᱟ ᱵᱟᱞᱴᱤᱱ ᱨᱮ, ᱟᱨ ᱤᱱᱟᱹ ᱯᱚᱨᱮ ᱱᱚᱜᱼᱚᱭ ᱵᱟᱨᱡᱟᱨ ᱠᱳᱢᱯᱟᱱᱤ ᱨᱮᱱᱟᱜ ᱦᱟᱸᱜ ᱨᱚᱝ ᱞᱮ ᱮᱢᱮᱜᱼᱟ᱾ ᱱᱚᱣᱟ ᱥᱟᱞᱟᱜ ᱢᱤᱠᱥᱤᱝᱚᱜ ᱠᱟᱱᱟ ᱵᱟᱞᱴᱤᱱ ᱨᱮ ᱰᱤᱥᱴᱮᱢᱯᱟᱨ ᱟᱨ ᱱᱚᱣᱟ ᱨᱚᱝ ᱦᱟᱸᱜ᱾ ᱟᱨ ᱠᱟᱹᱴᱤᱡ ᱵᱚ ᱮᱢᱟ, ᱜᱟᱲᱦᱟ ᱧᱚᱜᱟ ᱵᱚᱱ᱾ ᱢᱤᱞᱟᱹᱣ ᱦᱩᱭᱱᱟ᱾ ᱟᱨ ᱱᱤᱛᱚᱜ ᱫᱚ ᱦᱟᱸᱜ ᱱᱚᱣᱟ ᱵᱷᱤᱛᱨᱤ ᱯᱩᱸᱰᱟᱜ ᱨᱮ ᱡᱚᱫᱟᱵᱚᱱ ᱨᱚᱝ᱾ ᱟᱨ ᱚᱱᱞᱤ ᱯᱚᱛᱟᱣ ᱦᱩᱭ ᱠᱟᱱᱟ᱾ ᱟᱨ ᱱᱤᱛᱚᱜ ᱦᱟᱸᱜ ᱰᱤᱡᱟᱭᱤᱱ ᱵᱚ ᱵᱮᱱᱟᱣᱮᱫᱼᱟ᱾ ᱰᱤᱡᱟᱭᱤᱱ ᱵᱮᱱᱟᱣ ᱤᱫᱤᱜ ᱠᱟᱱᱟ᱾ ᱟᱨ ᱵᱟᱦᱟ ᱵᱮᱱᱟᱣ ᱠᱚ ᱥᱴᱟᱨᱴᱤᱝ ᱠᱟᱱᱟ, ᱟᱨ ᱱᱚᱣᱟ ᱵᱟᱦᱟ ᱵᱮᱱᱟᱜ ᱠᱟᱱᱟ᱾ ᱟᱫᱚ ᱵᱟᱨᱭᱟ ᱨᱚᱝ ᱛᱮ ᱢᱮᱥᱟ ᱠᱟᱛᱮ ᱵᱮᱱᱟᱣ ᱠᱟᱱᱟ, ᱢᱤᱫᱴᱟᱝ ᱯᱷᱮᱵᱨᱤᱠ ᱠᱟᱞᱟᱨ ᱟᱨ ᱢᱤᱫᱴᱟᱝ ᱫᱚ ᱣᱟᱴᱟᱨ ᱠᱳᱴ, ᱡᱟᱦᱟᱸ ᱯᱞᱟᱥᱴᱤᱠ ᱯᱮᱱᱴ ᱵᱚ ᱢᱮᱛᱟᱜᱼᱟ, ᱚᱱᱟᱛᱮ ᱵᱮᱱᱟᱣ ᱠᱟᱱᱟ᱾ ᱟᱨ ᱱᱚᱣᱟ ᱨᱚᱝ ᱫᱚ ᱦᱟᱸᱜ ᱞᱟᱥᱴᱤᱝ ᱧᱚᱜᱟᱭ, ᱫᱟᱜ ᱛᱮᱦᱚᱸ ᱵᱟᱭ ᱪᱤᱠᱟᱹᱜᱼᱟ ᱜᱤᱴᱟᱹᱥ ᱛᱮ᱾ ᱟᱨ ᱵᱟᱦᱟ ᱠᱤᱪᱷᱩ ᱫᱚ ᱵᱮᱱᱟᱣ ᱤᱫᱤ ᱠᱟᱱᱟ, ᱨᱮᱰᱤ ᱤᱫᱤ ᱠᱟᱱᱟ, ᱟᱨ ᱥᱟᱠᱟᱢ ᱠᱚ ᱵᱟᱹᱠᱤ ᱢᱮᱱᱟᱜᱼᱟ᱾ ᱵᱟᱦᱟ ᱵᱮᱱᱟᱣ ᱠᱚᱢᱯᱞᱤᱴ ᱟᱠᱟᱱ ᱛᱟᱵᱚᱱᱟ᱾ ᱟᱨ ᱱᱚᱜᱼᱚᱭ ᱧᱮᱞᱮᱫ ᱯᱮ, ᱦᱚᱨᱮᱠ ᱨᱚᱠᱚᱢ ᱵᱟᱦᱟ ᱵᱮᱱᱟᱣ ᱟᱠᱟᱱᱟ᱾ ᱟᱨ ᱢᱳᱵᱟᱭᱤᱞ ᱱᱚᱢᱵᱚᱨ ᱚᱞ ᱟᱠᱟᱱᱟ, ᱩᱱᱤ ᱦᱟᱸᱜ ᱧᱮᱞ ᱛᱟᱵᱚᱱ ᱯᱮ, ᱚᱸᱰᱮ ᱠᱷᱚᱱ ᱦᱟᱛᱟᱣ ᱠᱟᱛᱮ ᱠᱚᱱᱴᱮᱠᱴ ᱛᱟᱵᱚᱱ ᱯᱮ, ᱡᱟᱦᱟᱸᱭ ᱠᱚ ᱤᱪᱪᱷᱟ ᱢᱮᱱᱟᱜ ᱯᱮᱭᱟ ᱪᱮᱫᱚᱜ ᱨᱮᱱᱟᱜ᱾ ᱟᱨ ᱱᱚᱰᱮ ᱫᱚ ᱦᱟᱸᱜ ᱟᱹᱰᱤ ᱦᱚᱨᱮᱠ ᱨᱚᱠᱚᱢ ᱵᱟᱦᱟ ᱵᱮᱱᱟᱣ ᱟᱠᱟᱱᱟ᱾ ᱧᱮᱞᱮᱫ ᱯᱮ, ᱰᱟᱹᱞᱤᱢ ᱵᱟᱦᱟ, ᱩᱯᱟᱹᱞ ᱵᱟᱦᱟ, ᱡᱚᱵᱟ ᱵᱟᱦᱟ, ᱢᱟᱸᱫᱟᱨ ᱵᱟᱦᱟ᱾ ᱟᱨ ᱱᱟᱢᱵᱟᱨ ᱠᱚ ᱚᱞ ᱟᱠᱟᱱᱟ ᱱᱚᱜᱼᱚᱭ᱾ ᱤᱭᱩᱴᱩᱵᱽ ᱪᱮᱱᱮᱞ ᱫᱚ ᱟᱹᱞᱤᱧᱟᱜ ᱜᱮ ᱦᱟᱸᱜ, ᱞᱟᱭᱤᱠ ᱠᱟᱜ ᱯᱮ, ᱥᱟᱵᱥᱠᱨᱟᱭᱤᱵ ᱠᱟᱜ ᱯᱮ᱾ ᱟᱨ ᱱᱟᱛᱮ ᱵᱮᱱᱟᱣ ᱟᱠᱟᱱᱟ ᱥᱤᱱᱟᱨᱤ᱾ ᱱᱚᱛᱮ ᱫᱚ ᱢᱤᱫᱴᱟᱝ ᱢᱟᱹᱭ ᱜᱤᱫᱽᱨᱟᱹ ᱟᱡᱟᱜ ᱛᱤ ᱛᱮ ᱵᱮᱱᱟᱣ ᱟᱠᱟᱫᱼᱟᱭ᱾ ᱟᱫᱚ ᱚᱱᱟ ᱜᱮᱞᱮ ᱫᱮᱠᱷᱟᱣ ᱟᱯᱮ ᱠᱟᱱᱟ ᱦᱟᱸᱜ᱾ ᱩᱱᱤ ᱦᱚᱸ ᱱᱚᱣᱟ ᱜᱨᱩᱯ ᱨᱮ ᱢᱮᱥᱟᱜᱼᱟᱭ, ᱥᱨᱤᱡᱚᱱ ᱠᱩᱢᱟᱨ ᱢᱩᱨᱢᱩ ᱤᱭᱩᱴᱩᱵᱽ ᱪᱮᱱᱮᱞ ᱨᱮ᱾ ᱟᱨ ᱟᱹᱰᱤ ᱞᱚᱜᱚᱱ ᱵᱚᱱ ᱧᱮᱞ ᱧᱟᱢᱮᱭᱟ ᱦᱟᱸᱜ᱾ ᱟᱫᱚ ᱚᱱᱮ ᱦᱤᱲᱤᱧ ᱠᱮᱫ ᱵᱤᱱᱟᱹᱧ, ᱱᱚᱜᱼᱚᱭ ᱜᱮᱫ ᱟᱠᱟᱫ᱾